ᱵᱤᱨᱤᱱᱤ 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 ᱢᱮᱥᱮ ᱜᱟᱛᱤᱧ ᱦᱳ, ᱪᱤᱨᱜᱟᱹᱞ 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 ᱢᱮᱥᱮ ᱜᱟᱛᱤᱧ ᱦᱳ, ᱵᱟᱹᱭᱨᱤ ᱠᱚ ᱢᱟᱯᱟ ᱠᱟᱱᱟ ᱜᱟᱛᱤᱧ ᱦᱳ, ᱟᱹᱫᱤᱵᱟᱹᱥᱤ ᱥᱟᱱᱛᱟᱞ ᱠᱚ ᱢᱟᱯᱟ ᱜᱚᱯᱚᱧ ᱠᱟᱱ᱾ ᱪᱤᱛᱤ ᱞᱟᱹᱜᱤᱱ ᱢᱟᱯᱟ ᱠᱟᱱᱟ ᱜᱟᱛᱤᱧ ᱦᱳ, ᱪᱤᱛᱤ ᱞᱟᱹᱜᱤᱱ ᱜᱚᱯᱚᱧ ᱠᱟᱱᱟ ᱜᱟᱛᱤᱧ ᱦᱳ, ᱫᱷᱟᱣ ᱫᱷᱟᱣ ᱯᱟᱪᱟᱢᱤ ᱨᱮ, ᱫᱷᱟᱣ ᱫᱷᱟᱣ ᱦᱚᱨᱤ ᱥᱤᱝ, ᱠᱟᱹᱣ ᱢᱟᱹᱣ ᱫᱮᱣᱟᱱ ᱜᱚᱸᱡᱽ ᱨᱮ᱾ ᱡᱩᱢᱤ ᱡᱟᱭᱜᱟ ᱠᱚ ᱦᱟᱛᱟᱣᱟ ᱦᱳ ᱜᱟᱛᱤᱧ ᱦᱳ, ᱱᱚᱣᱟ ᱫᱤᱥᱚᱢ ᱠᱷᱚᱱ ᱠᱚ ᱞᱟᱜᱟ ᱵᱚᱱ ᱦᱳ ᱜᱟᱛᱤᱧ ᱦᱳ, ᱫᱷᱟᱣ ᱫᱷᱟᱣ ᱯᱟᱪᱟᱢᱤ ᱨᱮ, ᱫᱷᱟᱣ ᱫᱷᱟᱣ ᱦᱚᱨᱤ ᱥᱤᱝ, ᱠᱟᱹᱣ ᱢᱟᱹᱣ ᱫᱮᱣᱟᱱ ᱜᱚᱸᱡᱽ ᱨᱮ᱾ ᱡᱤᱣᱤ ᱪᱟᱞᱟᱜ ᱨᱮᱦᱚᱸ ᱜᱟᱛᱤᱧ ᱞᱩᱛᱩᱨ ᱦᱩᱯᱟᱹ ᱢᱟᱭᱟᱝ ᱡᱚᱨᱚ ᱨᱮᱦᱚᱸ ᱦᱳ, ᱱᱚᱣᱟ ᱫᱤᱥᱚᱢ ᱵᱟᱞᱟᱝ ᱱᱟᱲᱟᱜᱟ, ᱵᱟᱞᱟᱝ ᱱᱟᱲᱟᱜᱟ, ᱱᱚᱣᱟ ᱫᱤᱥᱚᱢ ᱵᱟᱞᱟᱝ ᱱᱟᱲᱟᱜᱟ᱾ ᱥᱤᱫᱟᱹ ᱠᱟᱹᱱᱦᱩ ᱪᱟᱸᱫᱽ ᱵᱷᱟᱭᱨᱳ ᱯᱷᱩᱞᱳ᱾ ᱫᱷᱟᱹᱨᱛᱤ ᱟᱵᱟ ᱵᱤᱨᱥᱟᱹ ᱢᱩᱱᱰᱟᱣᱟᱜ ᱡᱟᱱᱟᱢ ᱢᱟᱦᱟ ᱨᱮ ᱟᱵᱚᱣᱟᱜ ᱫᱤᱥᱚᱢ ᱟᱵᱚᱣᱟᱜ ᱨᱟᱡᱽ ᱨᱮᱭᱟᱜ ᱠᱟᱛᱷᱟ ᱨᱟᱠᱟᱵ ᱮᱱᱟ ᱫᱮᱣᱪᱟ ᱯᱟᱪᱟᱢᱤ ᱨᱮ᱾ ᱱᱤᱭᱟᱹ ᱪᱟᱸᱫᱚ ᱨᱮᱱᱟᱜ ᱯᱟᱨᱚᱢᱮᱱ 15 ᱢᱟᱹᱦᱤᱛ ᱦᱤᱞᱳᱜ ᱯᱚᱪᱷᱤᱢ ᱵᱟᱝᱞᱟ ᱯᱚᱱᱚᱛ ᱵᱤᱨᱵᱷᱩᱢ ᱡᱮᱞᱟ ᱨᱮᱭᱟᱜ ᱫᱮᱣᱪᱟ ᱯᱟᱪᱟᱢᱤ ᱯᱟᱛᱷᱚᱨᱯᱟᱲᱟ ᱢᱚᱦᱚᱢᱢᱚᱫᱽ ᱵᱟᱡᱟᱨ ᱦᱩᱞ ᱠᱚᱢᱤᱴᱤᱭᱟᱜ ᱠᱩᱨᱩᱢᱩᱴᱩ ᱛᱮ ᱫᱷᱟᱹᱨᱛᱤ ᱟᱵᱟᱣᱟᱜ ᱡᱟᱱᱟᱢ ᱢᱟᱦᱟ ᱟᱹᱰᱤ ᱵᱷᱟᱹᱨᱤ ᱵᱷᱟᱨᱚᱢ ᱥᱟᱞᱟᱜ ᱠᱚ ᱢᱟᱱᱟᱣ ᱯᱟᱞᱟᱣ ᱠᱮᱫᱟ᱾ ᱚᱱᱟ ᱢᱟᱱᱟᱣ ᱯᱟᱞᱟᱣ ᱟᱠᱷᱲᱟ ᱠᱷᱚᱱ ᱜᱮ ᱥᱩᱥᱟᱹᱨᱤᱭᱟᱹ ᱠᱚᱣᱟᱜ ᱢᱚᱪᱟ ᱠᱷᱚᱱ ᱟᱲᱟᱝ ᱛᱟᱠᱮᱨ ᱨᱟᱠᱟᱵ ᱮᱱᱟ, ᱟᱵᱚᱣᱟᱜ ᱫᱤᱥᱚᱢ ᱟᱵᱚᱣᱟᱜ ᱨᱟᱡᱽ᱾ ᱞᱟᱹᱭ ᱛᱚᱨᱟ ᱞᱮᱠ ᱠᱟᱱᱟ, ᱚᱱᱟ ᱢᱟᱲᱟᱝ ᱦᱤᱞᱳᱜ ᱜᱮ ᱟᱡᱚᱫᱤᱭᱟᱹ ᱵᱩᱨᱩ ᱵᱟᱢᱱᱤ ᱡᱷᱟᱨᱱᱟ ᱟᱯᱱᱟᱨᱟᱜ ᱜᱚᱵᱚᱞ ᱨᱮ ᱟᱹᱜᱩ ᱠᱟᱛᱮ ᱟᱵᱚᱣᱟᱜ ᱫᱤᱥᱚᱢ ᱟᱵᱚᱣᱟᱜ ᱨᱟᱡᱽ ᱠᱚ ᱛᱷᱟᱯᱚᱱ ᱟᱠᱟᱫᱟ ᱟᱡᱚᱫᱤᱭᱟᱹ ᱨᱮᱱ ᱦᱚᱲ ᱦᱚᱯᱚᱱ᱾ ᱟᱞᱮ ᱫᱚ ᱨᱟᱥᱴᱨᱚᱯᱚᱛᱤᱭᱟᱜ ᱢᱟᱹᱱ ᱢᱟᱹᱱᱛᱤ ᱞᱮ ᱧᱮᱞᱟ᱾ ᱛᱚ ᱱᱚᱜᱼᱚ ᱱᱚᱝᱠᱟᱱᱟᱜ ᱚᱯᱚᱵᱟᱹᱲᱤᱡ, ᱱᱚᱜᱼᱚ ᱱᱚᱝᱠᱟᱱᱟᱜ ᱠᱩᱨᱩᱪᱤᱠᱚᱨ ᱢᱚᱱᱛᱚᱵᱵᱚ ᱪᱮᱛᱟᱱ ᱨᱮ ᱟᱵᱚ ᱱᱚᱰᱮ ᱵᱟᱝ ᱫᱟᱹᱲ ᱥᱩᱨ ᱠᱟᱛᱮ, ᱱᱚᱜᱼᱚᱭ ᱡᱮ ᱟᱵᱚ ᱫᱮᱣᱪᱟ ᱯᱟᱪᱟᱢᱤ ᱵᱤᱨᱩᱫᱽ ᱨᱮ ᱟᱨᱚ ᱱᱚᱣᱟ ᱮᱞᱟᱠᱟ ᱨᱮ ᱟᱨᱚ ᱟᱵᱚ ᱞᱮᱠᱟᱱ ᱦᱚᱲ ᱠᱚᱜᱮ ᱮᱴᱟᱜ ᱥᱮᱫ ᱡᱮ ᱱᱚᱜᱼᱚᱭ ᱡᱮ ᱠᱚ ᱵᱤᱱᱛᱤᱨᱮᱫ ᱠᱚ ᱵᱚᱱᱟ, ᱱᱩᱠᱩ ᱠᱤ ᱥᱟᱱᱛᱟᱲ ᱫᱚᱠᱚ ᱵᱟᱝ ᱠᱟᱱᱟ ᱡᱟᱦᱟᱸᱭ ᱫᱚ ᱫᱮᱣᱪᱟ ᱯᱟᱪᱟᱢᱤ ᱵᱤᱨᱩᱫᱽ ᱨᱮ ᱱᱚᱰᱮᱱᱟᱜ ᱟᱱᱫᱳᱞᱚᱱ ᱵᱤᱨᱩᱫᱽ ᱨᱮ ᱱᱚᱰᱮᱱ ᱠᱚ ᱡᱟᱣᱨᱟ ᱦᱚᱲ ᱥᱮ ᱞᱟᱦᱟ ᱠᱷᱚᱱ ᱱᱚᱰᱮ ᱩᱪᱷᱟᱹᱱ ᱟᱠᱟᱱ ᱫᱚ? ᱱᱚᱰᱮᱱᱟᱜ ᱢᱤᱫᱴᱟᱝ ᱠᱚᱨᱢᱚᱥᱩᱪᱤ ᱢᱮᱱᱟᱜᱼᱟ᱾ ᱱᱚᱣᱟ ᱠᱚᱨᱢᱚᱥᱩᱪᱤ ᱵᱤᱨᱩᱫᱽ ᱨᱮ ᱱᱚᱜᱼᱚᱭ ᱡᱮ ᱱᱚᱣᱟ ᱠᱚ ᱠᱟᱹᱢᱤ ᱦᱚᱨᱟ ᱠᱚ ᱥᱟᱵ ᱟᱠᱟᱫᱟ, ᱥᱟᱱᱛᱟᱲ ᱠᱚ ᱵᱟᱝ ᱠᱟᱱᱟ ᱠᱚ? ᱡᱟᱦᱟᱸ ᱫᱚ ᱫᱤᱠᱩ ᱪᱷᱟᱹᱛᱤᱠ ᱡᱟᱹᱛᱤᱭᱟᱜ ᱥᱚᱨᱠᱟᱨᱟᱜ ᱯᱨᱚᱨᱚᱪᱚᱱᱟ ᱛᱮ, ᱯᱟᱨᱴᱤᱭᱟᱜ ᱯᱨᱚᱨᱚᱪᱚᱱᱟ ᱛᱮ ᱮᱴᱟᱜ ᱴᱷᱮᱱ ᱟᱨᱚ ᱢᱤᱫᱴᱟᱝ ᱯᱨᱳᱜᱨᱟᱢ ᱦᱩᱭᱩᱜᱼᱟ᱾ ᱱᱚᱣᱟ ᱤᱧ ᱯᱳᱭᱞᱳ ᱨᱮᱜᱮ ᱫᱷᱤᱠ ᱫᱷᱤᱠ ᱫᱷᱤᱠᱠᱟᱨᱤᱧ ᱵᱟᱲᱟᱭ ᱦᱚᱪᱚᱭᱮᱫ ᱠᱚᱣᱟ, ᱡᱟᱦᱟᱸᱭ ᱥᱟᱱᱛᱟᱲ ᱠᱚ ᱚᱸᱰᱮ ᱠᱚ ᱥᱮᱴᱮᱨ ᱟᱠᱟᱱᱟ ᱠᱚ᱾ ᱟᱵᱚ ᱫᱚ ᱵᱟᱱᱟᱨ ᱥᱚᱨᱠᱟᱨ ᱜᱮ ᱟᱵᱚ ᱪᱮᱛᱟᱱ ᱨᱮ ᱵᱟᱹᱱᱩᱭᱟ᱾ ᱧᱮᱞ ᱠᱮᱫᱮᱭᱟᱵᱚᱱ ᱴᱤᱮᱢᱥᱤ ᱥᱚᱨᱠᱟᱨ ᱨᱮᱱ ᱦᱟᱱᱮ ᱥᱳᱭᱞᱮᱥ ᱜᱤᱨᱤ, ᱚᱠᱷᱤᱞ ᱜᱤᱨᱤ, ᱟᱨ ᱪᱮᱫ ᱵᱚᱱ ᱧᱮᱞ ᱟᱠᱟᱫᱮᱭᱟ ᱦᱟᱱᱮ ᱵᱤᱡᱮᱯᱤ ᱥᱚᱨᱠᱟᱨ ᱨᱮᱱ ᱦᱚᱸ, ᱡᱟᱦᱟᱸᱭ ᱫᱚ ᱱᱩᱭ ᱚᱫᱷᱤᱠᱟᱨᱤ, ᱥᱩᱵᱮᱱᱫᱩ ᱚᱫᱷᱤᱠᱟᱨᱤ, ᱡᱟᱦᱟᱸᱭ ᱫᱚ ᱱᱩᱭ ᱵᱤᱨ ᱵᱟᱦᱟ ᱢᱚᱱᱛᱨᱤ ᱪᱮᱛᱟᱱ ᱨᱮ ᱪᱮᱫ ᱮ ᱢᱮᱱ ᱟᱠᱟᱫᱟ? ᱱᱩᱠᱩ ᱫᱚ ᱤᱧ ᱠᱷᱚᱱ ᱫᱚᱠᱚ ᱠᱟᱹᱴᱤᱡ ᱜᱮᱭᱟ, ᱱᱩᱠᱩ ᱫᱚ ᱤᱧ ᱨᱮᱱ ᱡᱟᱸᱜᱟ ᱞᱟᱛᱟᱨ ᱨᱮᱱ ᱠᱟᱱᱟ ᱠᱚ᱾ ᱳ ᱵᱟᱵᱟ, ᱱᱚᱣᱟ ᱠᱷᱚᱱ ᱟᱵᱚᱨᱮᱱ ᱵᱟᱹᱵᱩ ᱛᱟᱠᱚ, ᱢᱟᱹᱭ ᱛᱟᱠᱚ, ᱡᱟᱦᱟᱸᱭ ᱫᱚ ᱥᱟᱨᱟ ᱠᱷᱚᱱ ᱥᱳᱥᱟᱞ ᱢᱤᱰᱤᱭᱟ ᱯᱮ ᱧᱮᱞᱮᱫ ᱫᱚ, ᱱᱚᱜᱼᱚ ᱱᱚᱝᱠᱟᱱᱟᱜ ᱯᱨᱚᱪᱟᱨᱚᱜ ᱠᱟᱱ ᱫᱚ, ᱪᱮᱫᱟᱜ ᱵᱟᱝ ᱱᱤᱛ ᱦᱚᱸ ᱱᱩᱠᱩ ᱵᱤᱨᱩᱫᱽ ᱨᱮ ᱟᱱᱫᱳᱞᱚᱱ ᱨᱮ ᱵᱟᱯᱮ ᱦᱤᱡᱩᱜ ᱠᱟᱱᱟ? ᱡᱟᱦᱟᱸ ᱫᱚ ᱟᱵᱚ ᱱᱚᱰᱮ ᱦᱚᱨ ᱰᱟᱦᱟᱨᱮ ᱩᱫᱩᱜ ᱮᱫᱟᱭ, ᱫᱮᱣᱪᱟ ᱯᱟᱪᱟᱢᱤ ᱨᱮ ᱪᱮᱫᱟᱜ ᱵᱟᱯᱮ ᱦᱤᱡᱩᱜ ᱠᱟᱱᱟ? ᱦᱤᱡᱩᱜ ᱦᱩᱭᱩᱜ ᱛᱟᱯᱮᱭᱟ᱾ ᱡᱟᱦᱟᱸ ᱫᱚ ᱱᱚᱰᱮ ᱵᱟᱨᱮ ᱵᱟᱨᱮ ᱜᱚᱢᱠᱮ ᱠᱚᱠᱚ ᱞᱟᱹᱭᱮᱫ ᱫᱚ, ᱱᱚᱰᱮ ᱤᱧ ᱪᱤᱱ ᱦᱚᱛᱮᱡ ᱛᱮ ᱱᱚᱰᱮᱱ ᱵᱚᱸᱜᱟ ᱵᱩᱨᱩ ᱠᱚ ᱤᱧᱤᱧ ᱡᱚᱦᱟᱨᱟᱫ ᱠᱚᱣᱟ᱾ ᱱᱩᱠᱩ ᱵᱚᱸᱜᱟ ᱵᱩᱨᱩ ᱜᱮ ᱟᱵᱚ ᱫᱚ ᱢᱤᱫ ᱫᱤᱱ ᱵᱟᱝ ᱢᱤᱫ ᱫᱤᱱ ᱯᱟᱹᱛᱭᱟᱹᱣ ᱢᱮᱱᱟᱜᱼᱟ᱾ ᱱᱤᱛᱚᱜ ᱟᱵᱚ ᱡᱟᱦᱟᱸ ᱞᱮᱠᱟ ᱚᱵᱚᱥᱛᱷᱟ ᱨᱮᱜᱮ ᱢᱮᱱᱟᱜ ᱵᱚᱱ ᱫᱚ, ᱯᱟᱹᱛᱭᱟᱹᱣ ᱫᱚᱦᱚᱭ ᱛᱟᱵᱚᱱ ᱯᱮ, ᱫᱮᱣᱪᱟ ᱯᱟᱪᱟᱢᱤ ᱱᱚᱣᱟ ᱟᱵᱚ ᱵᱚᱱ ᱨᱩᱠᱷᱤᱭᱟᱹ ᱫᱟᱲᱮᱭᱟᱜ ᱜᱮᱭᱟ᱾ ᱱᱚᱰᱮ ᱢᱤᱫᱴᱟᱝ ᱠᱟᱹᱢᱤ ᱦᱚᱨᱟ ᱢᱟᱹᱡᱷᱤ ᱵᱟᱵᱟ ᱠᱚ ᱥᱟᱵ ᱦᱩᱭᱩᱜ ᱛᱟᱵᱚᱱᱟ᱾ ᱢᱟᱹᱡᱷᱤ ᱵᱟᱵᱟ ᱡᱟᱦᱟᱸᱭ ᱢᱮᱱᱟᱜ ᱯᱮᱭᱟ, ᱱᱤᱥᱪᱳᱭ ᱟᱯᱮ ᱯᱮ ᱵᱟᱲᱟᱭᱟ᱾ ᱟᱵᱚ ᱫᱚ ᱱᱚᱜᱼᱚᱭ ᱡᱮ ᱞᱟᱭᱼᱞᱟᱠᱪᱟᱨ ᱦᱚᱲ ᱠᱟᱱᱟ ᱵᱚᱱ, ᱟᱵᱚ ᱡᱮ ᱱᱟᱱᱟ ᱦᱩᱱᱟᱹᱨ ᱥᱮᱨᱮᱧ ᱵᱚᱱ ᱵᱟᱲᱟᱭᱟ, ᱟᱨ ᱟᱵᱚ ᱪᱮᱫ ᱵᱚᱱ ᱵᱟᱲᱟᱭᱟ? ᱥᱚᱨᱦᱟᱭ ᱨᱮ ᱜᱟᱹᱭ ᱡᱟᱜᱟᱣ ᱥᱮᱨᱮᱧ ᱦᱚᱸ ᱟᱵᱚ ᱵᱚᱱ ᱵᱟᱲᱟᱭ ᱜᱮᱭᱟ᱾ ᱛᱚ ᱚᱱᱮ ᱚᱱᱟ ᱜᱟᱹᱭ ᱡᱟᱜᱟᱣ ᱥᱮᱨᱮᱧ ᱢᱟᱹᱡᱷᱤ ᱵᱟᱵᱟ ᱟᱛᱳ ᱢᱚᱬᱮ ᱦᱚᱲ ᱠᱚ ᱠᱟᱱᱦᱮᱲ ᱫᱚᱦᱚᱭ ᱯᱮ, ᱞᱩᱴᱤ ᱨᱮ ᱫᱚᱦᱚᱭ ᱯᱮ᱾ ᱪᱮᱫ ᱞᱮᱠᱟᱱᱟᱜ ᱜᱟᱹᱭ ᱡᱟᱜᱟᱣ ᱥᱮᱨᱮᱧ ᱠᱟᱱᱟ? ᱵᱚᱱᱮ ᱛᱚ ᱦᱩᱠᱩᱨᱟᱞᱟ ᱵᱟᱜᱷᱟᱨᱮ ᱵᱷᱟᱞᱩᱠᱟ, ᱜᱚᱴᱷᱮ ᱛᱚ ᱦᱩᱠᱩᱨᱟᱞᱟ ᱥᱟᱸᱲᱟ, ᱜᱟᱭᱮ ᱛᱚ ᱦᱩᱠᱩᱨᱟᱞᱟ ᱢᱟᱹᱡᱷᱤ ᱨᱮ ᱢᱚᱲᱚᱞ, ᱠᱚᱱ ᱢᱟᱹᱡᱷᱤ ᱠᱚᱱ ᱴᱚᱞᱟ ᱱᱟᱢ ᱱᱟᱦᱤ ᱡᱟᱱᱟ ᱟᱡᱚ ᱠᱟ ᱫᱤᱱ᱾ ᱢᱟᱹᱡᱷᱤ ᱵᱟᱵᱟ, ᱟᱯᱮ ᱠᱤ ᱱᱤᱛᱚᱜ ᱚᱱᱠᱟ ᱢᱮᱱᱟᱜ ᱯᱮᱭᱟ? ᱟᱯᱮ ᱠᱤ ᱢᱟᱹᱡᱷᱤ ᱡᱟᱦᱟᱸ ᱪᱮᱛᱟᱱ ᱨᱮ ᱱᱚᱰᱮ ᱜᱚᱢᱠᱮ ᱠᱚᱠᱚ ᱞᱟᱹᱭᱫᱟ, ᱯᱚᱧᱪᱚᱢ ᱛᱚᱯᱥᱤᱞ ᱦᱩᱭ ᱞᱮᱱᱠᱷᱟᱱ ᱟᱯᱮ ᱜᱮᱯᱮ ᱨᱟᱡᱚᱜ ᱛᱟᱵᱚᱱᱟ, ᱚᱱᱟ ᱨᱟᱡᱽ ᱚᱵᱚᱥᱛᱷᱟ ᱨᱮ ᱢᱮᱱᱟᱜ ᱯᱮᱭᱟ ᱥᱮ ᱵᱟᱹᱱᱩᱜ ᱯᱮᱭᱟ ᱢᱟᱹᱡᱷᱤ ᱵᱟᱵᱟ? ᱫᱮᱱ ᱱᱤᱛᱚᱜ ᱟᱯᱮ ᱟᱹᱨᱩ ᱯᱷᱮᱨᱟᱜ ᱯᱮ, ᱟᱯᱮᱭᱟᱜ ᱠᱷᱚᱢᱚᱛᱟ ᱵᱩᱡᱽ ᱯᱮ, ᱟᱯᱮᱭᱟᱜ ᱚᱫᱷᱤᱠᱟᱨ ᱵᱩᱡᱽ ᱯᱮ, ᱟᱯᱮ ᱞᱟᱹᱲᱦᱟᱹᱭ ᱨᱮ ᱟᱹᱜᱩ ᱯᱮ ᱟᱯᱮ ᱨᱮᱱ ᱜᱩᱱᱤ ᱜᱩᱨᱤᱵ ᱠᱚ ᱡᱟᱦᱟᱸᱭ ᱢᱮᱱᱟᱜ ᱠᱚᱣᱟ, ᱡᱟᱦᱟᱸᱭ ᱫᱚ ᱛᱟᱨᱟ ᱯᱷᱟᱹᱠᱲᱟᱹ ᱩᱢᱩᱞ ᱨᱮᱯᱮ ᱫᱚᱦᱚ ᱟᱠᱟᱫ ᱠᱚᱫᱚ, ᱚᱠᱚᱭ ᱧᱮᱞᱛᱮ ᱩᱱᱠᱩ ᱫᱚᱠᱚ ᱰᱟᱹᱨᱭᱟᱹᱜ ᱠᱟᱱᱟ? ᱚᱠᱚᱭ ᱵᱟᱧᱪᱟᱣ ᱠᱚᱣᱟ? ᱥᱤᱢ ᱜᱮᱰᱮ ᱞᱮᱠᱟ ᱚᱠᱚᱭ ᱯᱷᱟᱹᱠᱲᱟᱹ ᱞᱟᱛᱟᱨ ᱨᱮ ᱫᱟᱜ ᱠᱷᱚᱱ ᱥᱤᱛᱩᱝ ᱠᱷᱚᱱᱮ ᱩᱢᱩᱞ ᱠᱚᱣᱟ? ᱟᱯᱮ ᱢᱟᱹᱡᱷᱤ ᱵᱟᱵᱟ ᱠᱚ᱾ ᱢᱟᱹᱡᱷᱤ ᱵᱟᱵᱟ ᱠᱚ ᱫᱮᱱ ᱥᱚᱪᱮᱛᱚᱱᱚᱜ ᱯᱮ, ᱟᱯᱮ ᱨᱮᱱ ᱜᱩᱱᱤ ᱜᱩᱨᱤᱵ ᱠᱚ, ᱟᱵᱚ ᱥᱚᱢᱟᱡᱽ ᱨᱮᱱ ᱡᱟᱦᱟᱸ ᱛᱤᱱᱟᱹᱜ ᱢᱮᱱᱟᱜ ᱠᱚᱫᱚ, ᱟᱯᱮ ᱛᱟᱨᱟ ᱯᱟᱹᱠᱲᱟᱹ ᱜᱩᱱᱤ ᱜᱩᱨᱤᱵ ᱠᱚ ᱥᱚᱨᱠᱟᱨᱟᱜ ᱪᱮᱫ ᱦᱚᱠ ᱟᱹᱭᱫᱟᱹᱨ ᱢᱮᱱᱟᱜᱼᱟ, ᱱᱚᱣᱟ ᱠᱷᱚᱱ ᱟᱯᱮ ᱫᱚᱯᱮ ᱫᱩᱜ ᱠᱚᱣᱟ, ᱵᱟᱧᱪᱟᱣ ᱠᱚ ᱛᱟᱵᱚᱱᱟ ᱠᱚ, ᱵᱟᱧᱪᱟᱣ ᱠᱚᱯᱮ᱾ ᱢᱟᱹᱡᱷᱤ ᱵᱟᱵᱟ ᱠᱚ ᱩᱫᱽᱫᱳᱜᱽ ᱦᱟᱛᱟᱣ ᱯᱮ, ᱱᱚᱣᱟ ᱟᱛᱳ ᱠᱷᱚᱱ ᱦᱟᱱᱟ ᱟᱛᱳ ᱨᱮᱱ ᱢᱟᱹᱡᱷᱤ ᱵᱟᱵᱟ ᱞᱟᱹᱭᱟᱭ ᱯᱮ ᱪᱮᱫ ᱠᱚ ᱠᱚᱨᱢᱚᱥᱩᱪᱤ ᱦᱟᱛᱟᱣ ᱦᱩᱭᱩᱜᱼᱟ, ᱟᱵᱚ ᱫᱚᱵᱚᱱ ᱡᱩᱢᱤᱫᱚᱜᱼᱟ, ᱟᱵᱚ ᱫᱚ ᱯᱚᱧᱪᱚᱢ ᱛᱚᱯᱥᱤᱞ ᱫᱚ ᱱᱚᱣᱟ ᱠᱟᱱ ᱛᱟᱵᱚᱱᱟ, ᱦᱟᱱᱟ ᱠᱟᱱ ᱛᱟᱵᱚᱱᱟ᱾ ᱡᱩᱣᱟᱹᱱ ᱵᱟᱹᱵᱩ ᱠᱚ, ᱟᱢ ᱡᱩᱫᱤ ᱱᱚᱰᱮ ᱡᱟᱦᱟᱸ ᱛᱤᱱᱟᱹᱜ ᱯᱮ ᱦᱮᱡ ᱟᱠᱟᱱᱟ, ᱢᱤᱫ ᱦᱚᱲ ᱜᱮ ᱡᱩᱫᱤ ᱟᱢᱮᱢ ᱦᱮᱡ ᱟᱠᱟᱱᱟ, ᱟᱢ ᱫᱚ ᱮᱠᱟᱭ 100 ᱜᱮᱢ ᱱᱚᱣᱟ ᱢᱚᱱᱮ ᱠᱟᱢ᱾ ᱱᱚᱰᱮ ᱠᱷᱚᱱ ᱥᱮᱬᱟᱭ ᱢᱮ, ᱜᱚᱢᱠᱮ ᱠᱚ ᱪᱮᱫ ᱠᱚ ᱞᱟᱹᱭ ᱮᱫᱟ, ᱟᱢ ᱫᱚ ᱟᱨ ᱢᱤᱫ ᱦᱚᱲ ᱞᱟᱹᱭᱟᱭ ᱢᱮ, ᱵᱟᱨ ᱦᱚᱲ ᱮᱱᱟ ᱵᱮᱱ, ᱵᱟᱨ ᱦᱚᱲ ᱠᱷᱚᱱ ᱯᱩᱱ ᱦᱚᱲ, ᱯᱩᱱ ᱦᱚᱲ ᱠᱷᱚᱱ ᱡᱟᱦᱟᱸᱭ ᱡᱟᱦᱟᱸᱭ ᱯᱮ ᱡᱚᱢ ᱠᱮᱫᱟ, ᱟᱴ ᱡᱚᱱ, 8 ᱠᱷᱚᱱ 16᱾ ᱦᱤᱡᱩᱜ ᱛᱟᱵᱚᱱ ᱯᱮ᱾ ᱡᱟᱦᱟᱸᱭᱟᱜ ᱡᱚᱢ ᱦᱩᱭ ᱠᱟᱱᱟ, ᱟᱯᱮ ᱥᱴᱮᱡᱽ ᱥᱟᱢᱟᱝ ᱨᱮ ᱦᱤᱡᱩᱜ ᱛᱟᱵᱚᱱ ᱯᱮ᱾ 16 ᱡᱚᱱ ᱠᱷᱚᱱ 32, 32 ᱠᱷᱚᱱ 64, ᱱᱚᱣᱟ ᱥᱤᱥᱴᱮᱢ ᱛᱮ ᱟᱵᱚ ᱫᱮᱣᱪᱟ ᱯᱟᱪᱟᱢᱤ ᱨᱮᱭᱟᱜ ᱨᱮᱸᱜᱮᱡ ᱨᱟᱵᱟᱝ ᱠᱟᱛᱷᱟ ᱠᱚ, ᱫᱮᱣᱪᱟ ᱯᱟᱪᱟᱢᱤ ᱟᱵᱚ ᱫᱚᱦᱚ ᱜᱮ ᱦᱩᱭ ᱛᱟᱵᱚᱱᱟ᱾ ᱱᱚᱣᱟ ᱠᱚ ᱠᱟᱛᱷᱟ ᱠᱚ ᱯᱟᱥᱱᱟᱣ ᱤᱫᱤ ᱯᱮ᱾ ᱟᱵᱚ ᱵᱟᱹᱭ ᱵᱟᱹᱭ ᱛᱮ ᱡᱚᱱᱚ ᱥᱚᱪᱮᱛᱚᱱ, ᱟᱵᱚ ᱥᱚᱪᱮᱛᱚᱱ ᱢᱟᱫᱽᱫᱷᱚᱢ ᱛᱮ ᱟᱵᱚᱣᱟᱜ ᱱᱚᱜᱼᱚᱭ ᱡᱮ ᱫᱮᱣᱪᱟ ᱯᱟᱪᱟᱢᱤ ᱵᱤᱨᱩᱫᱽ ᱨᱮᱵᱚᱱ ᱞᱟᱹᱲᱦᱟᱹᱭ ᱠᱟᱱᱟ, ᱥᱚᱨᱠᱟᱨ ᱱᱚᱰᱮ ᱠᱚᱭᱞᱟ ᱠᱷᱟᱱᱤ ᱵᱟ ᱠᱚᱭᱞᱟ ᱠᱷᱟᱫᱟᱱ ᱩᱱᱢᱩᱠᱛᱚ, ᱠᱚᱭᱞᱟ ᱠᱷᱟᱫᱟᱱ ᱟᱵᱚ ᱵᱟᱵᱚᱱ ᱵᱮᱨᱮᱫ ᱦᱚᱪᱚᱭᱟ᱾ ᱱᱚᱣᱟ ᱞᱮᱠᱟᱛᱮ ᱟᱵᱚ ᱫᱚ ᱡᱚᱱᱚ ᱥᱚᱪᱮᱛᱚᱱᱟ ᱜᱮ ᱦᱩᱭᱩᱜ ᱠᱟᱱᱟ ᱡᱚᱛᱚ ᱠᱷᱚᱱ ᱢᱟᱨᱟᱝ᱾ ᱟᱨ ᱚᱱᱟ ᱥᱟᱶ ᱥᱟᱶᱛᱮ ᱤᱧ ᱫᱩᱧ ᱢᱮᱱᱟ, ᱱᱚᱜᱼᱚᱭ ᱡᱮ ᱵᱟᱯᱩ ᱛᱟᱠᱚᱣᱟᱜ, ᱱᱚᱜᱼᱚᱭ ᱡᱮ ᱵᱟᱵᱟ ᱛᱟᱠᱚᱣᱟᱜ ᱦᱟᱥᱟ ᱵᱷᱤᱴᱟᱹ, ᱱᱚᱣᱟ ᱡᱩᱫᱤ ᱡᱩᱣᱟᱹᱱ ᱠᱚᱲᱟ ᱠᱩᱲᱤ ᱟᱵᱚ ᱫᱚᱦᱚ ᱨᱮᱭᱟᱜ ᱢᱩᱨᱟᱹᱫ ᱵᱟᱹᱱᱩᱜ ᱛᱟᱵᱚᱱᱟ, ᱛᱟᱦᱚᱞᱮ ᱠᱷᱟᱱ ᱢᱚᱱᱮ ᱦᱚᱭ ᱥᱮᱛᱟ ᱠᱟᱴᱟ ᱨᱮᱵᱚᱱ ᱯᱟᱹᱥᱤ ᱜᱩᱡᱩᱜᱼᱟ, ᱟᱨ ᱵᱟᱝᱠᱷᱟᱱ ᱫᱚ ᱞᱚᱴᱟ ᱫᱟᱜ ᱨᱮᱵᱚᱱ ᱩᱱᱩᱢ ᱜᱩᱡᱩᱜᱼᱟ᱾ ᱱᱚᱣᱟ ᱜᱮ ᱞᱟᱡᱟᱯᱟᱲᱟ ᱨᱮᱭᱟᱜ ᱫᱚ ᱠᱟᱛᱷᱟ ᱫᱚ ᱪᱮᱫ ᱦᱚᱸ ᱵᱟᱝ ᱠᱟᱱᱟ᱾ ᱤᱧ ᱵᱟᱵᱟᱣᱟᱜ, ᱤᱧ ᱵᱟᱹᱵᱩᱣᱟᱜ ᱡᱩᱢᱤ ᱵᱷᱤᱴᱟᱹ ᱤᱧ ᱵᱟᱧᱪᱟᱣ ᱨᱮᱭᱟᱜ ᱫᱟᱭᱤᱛᱛᱚ ᱤᱧᱟᱹᱜ ᱠᱟᱱ ᱛᱤᱧᱟᱹ᱾ ᱟᱨ ᱟᱵᱚ ᱥᱟᱱᱛᱟᱲ ᱠᱚᱦᱚᱸ ᱵᱚᱱ ᱚᱱᱠᱟᱱ ᱜᱮᱭᱟ᱾ ᱦᱟᱱᱮ ᱟᱵᱚ ᱥᱤᱧᱚᱛ ᱫᱤᱥᱚᱢ ᱨᱮ ᱟᱵᱚ ᱥᱟᱱᱛᱟᱲ ᱟᱵᱚᱣᱟᱜ ᱫᱤᱥᱚᱢ ᱠᱟᱱᱟ᱾ ᱱᱚᱰᱮ ᱟᱵᱚᱨᱮᱱ ᱰᱟᱠᱛᱟᱨ ᱥᱟᱦᱮᱵ ᱮ ᱢᱮᱱ ᱠᱮᱫᱟ, ᱵᱷᱟᱨᱚᱛ ᱵᱚᱨᱥᱚ ᱫᱚ ᱟᱵᱚᱣᱟᱜ ᱫᱤᱥᱚᱢ ᱠᱟᱱ ᱛᱟᱵᱚᱱᱟ᱾ ᱛᱚ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱵᱟᱹᱜᱤᱭᱟᱛᱮ ᱦᱟᱱᱮ ᱫᱤᱠᱩᱣᱟᱜ ᱜᱚᱵᱚᱞ ᱨᱮᱵᱚᱱ ᱪᱟᱞᱟᱜ ᱠᱟᱱᱟ ᱪᱮᱫᱟᱜ? ᱟᱵᱚ ᱱᱚᱣᱟᱛᱮ ᱩᱭᱦᱟᱹᱨ ᱦᱩᱭᱩᱜ ᱛᱟᱵᱚᱱᱟ᱾ ᱟᱵᱚ ᱱᱚᱰᱮ ᱪᱮᱫ ᱵᱚᱱ ᱧᱮᱞ ᱠᱟᱫᱟ? ᱱᱩᱠᱩ ᱠᱟᱢᱟᱨ ᱠᱚ, ᱛᱟᱱᱛᱤ ᱠᱚ ᱟᱵᱚ ᱵᱚᱱ ᱵᱟᱹᱭᱥᱟᱹᱣ ᱟᱠᱟᱫ ᱠᱚᱫᱚ᱾ ᱢᱚᱱᱮ ᱦᱚᱭ ᱱᱚᱣᱟ ᱜᱮ ᱟᱵᱚ ᱜᱮ ᱵᱷᱩᱞ ᱦᱩᱭ ᱟᱠᱟᱱ ᱛᱟᱵᱚᱱᱟ᱾ ᱟᱵᱚ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚ ᱱᱚᱜᱼᱚᱭ ᱡᱮ ᱪᱷᱟᱹᱛᱤᱠ ᱡᱟᱹᱛᱤ ᱠᱚ ᱱᱚᱰᱮ ᱵᱚᱱ ᱵᱟᱹᱭᱥᱟᱹᱣ ᱠᱮᱫ ᱠᱚᱣᱟ, ᱱᱚᱣᱟ ᱡᱚᱛᱚ ᱠᱷᱚᱱ ᱟᱵᱚ ᱢᱟᱨᱟᱝ ᱵᱷᱩᱞ ᱦᱩᱭ ᱞᱮᱱ ᱛᱟᱵᱚᱱᱟ᱾ ᱟᱵᱚ ᱫᱚ ᱥᱮᱫᱟᱭ ᱫᱚ ᱟᱹᱰᱤ ᱥᱚᱨᱚᱞ ᱥᱟᱫᱟ ᱥᱤᱫᱟᱹ ᱨᱮᱱ ᱦᱚᱲ ᱦᱚᱛᱮᱡ ᱠᱟᱱᱛᱮ ᱱᱚᱣᱟ ᱱᱤᱛᱚᱜ ᱟᱵᱚ ᱵᱟᱵᱚᱱ ᱵᱷᱩᱞᱟ᱾ ᱱᱤᱛᱚᱜ ᱱᱚᱣᱟ ᱵᱷᱩᱞ ᱵᱟᱝ ᱠᱩᱞᱟᱹᱜ ᱛᱟᱵᱚᱱᱟ, ᱟᱫᱚ ᱚᱠᱚᱭ ᱦᱚᱸ ᱟᱵᱚ ᱫᱚ ᱱᱚᱰᱮ ᱫᱚ ᱵᱟᱵᱚᱱ ᱜᱤᱨᱟᱹᱵᱟᱥ ᱦᱚᱪᱚ ᱠᱚᱣᱟ ᱟᱨ ᱱᱚᱣᱟ ᱰᱤᱸᱰᱟᱹ ᱨᱮ ᱚᱠᱚᱭ ᱦᱚᱸ ᱵᱟᱵᱚᱱ ᱵᱟᱹᱭᱥᱟᱹᱣ ᱠᱚᱣᱟ᱾ ᱟᱨ ᱵᱚᱱ ᱵᱟᱹᱭᱥᱟᱹᱣ ᱟᱠᱟᱫ ᱠᱚᱛᱮ ᱱᱤᱛᱚᱜ ᱫᱚ ᱟᱵᱚ ᱫᱤᱥᱚᱢ ᱨᱮ ᱟᱵᱚ ᱜᱮ ᱟᱱᱫᱳᱞᱚᱱ ᱦᱩᱭᱩᱜ ᱠᱟᱱ ᱛᱟᱵᱚᱱᱟ᱾ ᱱᱚᱣᱟ ᱟᱜᱮ ᱞᱟᱡᱟᱯᱟᱲᱟ ᱨᱮᱭᱟᱜ ᱫᱚ ᱠᱟᱛᱷᱟ ᱫᱚ ᱪᱮᱫ ᱦᱚᱸ ᱵᱟᱹᱪᱩᱜᱼᱟ᱾ ᱟᱵᱚᱣᱟᱜ ᱫᱤᱥᱚᱢ ᱨᱮ ᱱᱚᱜᱼᱚᱭ ᱟᱵᱚ ᱦᱚᱠ ᱵᱟᱝ ᱧᱟᱢ ᱠᱟᱛᱮ, ᱢᱳᱣᱞᱤᱠ ᱚᱫᱷᱤᱠᱟᱨ ᱵᱟᱝ ᱧᱟᱢ ᱠᱟᱛᱮ, ᱦᱟᱱᱮ ᱫᱤᱠᱩ ᱥᱚᱨᱠᱟᱨ ᱴᱷᱮᱱ ᱟᱵᱚ ᱫᱚ ᱟᱱᱫᱳᱞᱚᱱ ᱦᱩᱭᱩᱜ ᱠᱟᱱᱟ, ᱰᱟᱦᱟᱨ ᱮᱥᱮᱫᱚᱜ ᱦᱩᱭᱩᱜ ᱠᱟᱱ ᱛᱟᱵᱚᱱ ᱫᱚ᱾ ᱟᱨ ᱱᱚᱣᱟ ᱨᱮ ᱡᱮᱢᱚᱱ ᱟᱵᱚᱨᱮᱱ ᱵᱤᱵᱷᱤᱥᱚᱱ ᱜᱮ ᱢᱮᱱᱟᱜ ᱠᱚᱣᱟ, ᱱᱩᱠᱩ ᱵᱤᱵᱷᱤᱥᱚᱱ ᱦᱚᱛᱮᱡ ᱛᱮᱜᱮ ᱟᱵᱚ ᱫᱚ ᱱᱤᱛᱚᱜ ᱱᱚᱣᱟ ᱡᱟᱭᱜᱟ ᱨᱮ ᱢᱮᱱᱟᱜ ᱵᱚᱱᱟ᱾ আমি এখানে আমার বক্তব্য বেশি দীর্ঘায়িত করতে চাই না। আমি এখানে এসছি দেউচা পাচামি এলাকার মানুষের চোখের কান্না যতটুকু তো পারি আমি চোখের জল মুছাতে, তার পাশে দাঁড়াবার জন্য আমি এসেছি। আমি আজকে এসেছি, আর যেদিন এই আন্দোলনের ডাক পড়বে আমি সেদিনেই আসব। আমি এখানে আসবো এখানকার আদিবাসীদের বাঁচানোর জন্যে। আমি এখানে রাজ্য সরকারকে বলে দিতে চাই, আমরা এর আগে দেখেছি বামফ্রন্ট সরকার, আদিবাসীরা দু হাত তুলে আশীর্বাদ দিয়েছিল। তারপরে আমরা দেখলাম টিএমসি সরকার, আদিবাসীরা দু হাত তুলে আশীর্বাদ দিয়েছে। আর সেই আশীর্বাদের মূল্য হিসাবে আদিবাসীরা হাসছে, সরকার বলছে। জঙ্গলমহলে আদিবাসীরা হাসছে, সে তো হাসবেই। আদিবাসীরা সেই ধামসা মাদল দিচ্ছে, নাচ গান করছে, সেই লাপুং লাপুং ছাপুং ছাপুং এনেজ করছে, তাহলে তো হাসবে। এটা কি জঙ্গলমহলে আদিবাসীদের উন্নয়ন হলো? এটা উন্নয়ন নয়, এটা অবনয়ন। শিক্ষার কোনো ধার ধারে না রাজ্য সরকার। এখন সাঁওতালি মিডিয়াম ধুঁকছে টাকা পয়সার অভাবে। আপনারা দেখেছেন বাঁকুড়া জেলায় 11ই নভেম্বর বিসিডব্লিউ দপ্তরে, বিসিডব্লিউকে আমরা অচল করেছিলাম, যে আন্দোলনের ধাক্কা নবান্ন পর্যন্ত পড়েছে। আমরা ওখানে চরম হুঁশিয়ারি দিয়েছি, 21শে নভেম্বরের মধ্যে যদি পশ্চিম বাংলার প্রত্যেকটি হোস্টেলারের অ্যাকাউন্টে টাকা না দেন, এখনো দেননি, দুঃখের বিষয়, 11 মাস হতে চললো, তাহলে সারা বাঁকুড়া জেলার সাথে সাথে পশ্চিম বাংলাকে আমরা অচল করে দেব। আর একটা শেষে বলতে চাই, এই যে দেউচা পাচামি, এই দেউচা পাচামিতেও আমরা রানী রাসমণি রোডে পশ্চিমবঙ্গ রাজ্য কমিটির পক্ষ থেকে আমরা ঘোষণা করেছি, বা দেউচা পাচামিও আমরা ভারত জাকাত মাঝি পারগানা মহলের এজেন্ডায় রেখেছি যে এখান থেকে কয়লা খনি বাতিল করতে হবে। এখানে যদি কয়লা খনি হয়, এরপরও যদি বোরিং হয়, আমি বেশি কথা না বললেও এইটুকু আমি বলতে পারি, এখানকার সমস্ত ধরনের ঘটনা আমি রাজ্য নেতৃত্বকে জানাবো এবং।